ᱥᱟᱰᱮᱜ ᱠᱟᱱᱟ ᱟᱹᱰᱤ ᱡᱳᱨ ᱜᱮ᱾ ᱟᱹᱰᱤ ᱡᱳᱨ ᱜᱮ ᱫᱟᱜ ᱥᱟᱰᱮᱜ ᱠᱟᱱᱟ᱾ ᱚᱠᱚᱭ ᱛᱤᱠᱤᱱ ᱠᱤᱱ ᱧᱮᱞᱚᱜ ᱠᱟᱱᱟ? ᱠᱤᱱ ᱚᱠᱚᱭ ᱛᱤᱠᱤᱱ ᱠᱟᱱᱟ? ᱟᱢᱟᱜ ᱧᱩᱛᱩᱢ ᱪᱮᱫ? ᱢᱟᱦᱟᱵᱤᱨ᱾ ᱢᱟᱦᱟᱵᱤᱨ ᱪᱤᱞᱤ? ᱥᱚᱨᱮᱱ᱾ ᱵᱟᱵᱟᱣᱟᱜ ᱧᱩᱛᱩᱢ ᱫᱚ? ᱵᱟᱵᱟᱣᱟᱜ ᱧᱩᱛᱩᱢ᱾ ᱦᱳᱭ᱾ ᱪᱮᱫ ᱵᱟᱵᱟᱣᱟᱜ ᱧᱩᱛᱩᱢ ᱫᱚ? ᱥᱩᱨᱮᱱᱫᱨᱚ ᱥᱚᱨᱮᱱ᱾ ᱥᱚᱨᱮᱱ᱾ ᱫᱟᱠᱟᱢ ᱡᱚᱢ ᱠᱮᱜᱼᱟ? ᱟᱢ? ᱤᱧ ᱡᱚᱢ ᱠᱮᱜᱼᱟ᱾ ᱡᱚᱢ ᱠᱮᱜᱼᱟ᱾ ᱪᱮᱫ ᱩᱛᱩ? ᱫᱟᱹᱞ ᱩᱛᱩ᱾ ᱫᱟᱹᱞ ᱩᱛᱩ᱾ ᱦᱚᱞᱟ ᱵᱟᱞᱮ ᱦᱮᱡᱼᱟ᱾ ᱱᱤᱛᱚᱜ ᱫᱚ ᱵᱟᱭ ᱪᱟᱹᱞᱩ ᱫᱟᱲᱮᱭᱟᱜ ᱠᱟᱱᱟ᱾ ᱢᱟ ᱵᱟᱭ ᱪᱟᱹᱞᱩ ᱫᱟᱲᱮᱭᱟᱜ ᱠᱟᱱᱟ᱾ ᱢᱟ ᱵᱟᱭ ᱪᱟᱹᱞᱩ ᱫᱟᱲᱮᱭᱟᱜ ᱠᱟᱱᱟ᱾ ᱪᱮᱫ ᱧᱮᱞᱟ? ᱢᱟᱥᱮ ᱩᱱᱤ ᱜᱟᱞᱢᱟᱨᱟᱣ ᱮᱢ, ᱪᱮᱫ ᱮ ᱢᱮᱱᱮᱫᱼᱟ? ᱱᱩᱭ ᱚᱠᱚᱭ ᱠᱟᱱᱟᱭ ᱱᱩᱭ? ᱚᱠᱚᱭ ᱠᱟᱱᱟᱭ? ᱠᱩᱞᱤᱭᱮᱢ ᱥᱮ, ᱱᱩᱭ ᱚᱠᱚᱭ ᱠᱟᱱᱟᱭ? ᱫᱟᱫᱟ ᱠᱟᱱᱟᱭ᱾ ᱫᱟᱫᱟ ᱠᱟᱱᱟᱭ᱾ ᱱᱩᱭ ᱫᱚ ᱫᱟᱫᱟ ᱠᱟᱱᱟᱭ᱾ ᱩᱱᱤ ᱫᱟᱫᱟ ᱠᱟᱱᱟᱭ᱾ ᱦᱮᱸ? ᱩᱱᱤ ᱫᱟᱫᱟ ᱠᱟᱱᱟᱭ, ᱩᱱᱤ ᱫᱟᱫᱟ᱾ ᱫᱟᱫᱟ ᱱᱟᱦᱟᱜ ᱱᱚᱰᱮ ᱧᱮᱞ ᱧᱟᱢ ᱠᱟᱱᱟ᱾ ᱩᱱᱤ ᱫᱟᱫᱟ, ᱩᱱᱤ᱾ ᱧᱮᱞ ᱞᱮᱫᱮᱭᱟᱢ? ᱩᱱᱤ ᱫᱟᱫᱟ, ᱦᱚᱯᱚᱱ ᱫᱟᱫᱟ᱾ ᱦᱚᱯᱚᱱ ᱫᱟᱫᱟ᱾ ᱧᱮᱞ ᱞᱮᱫᱮᱭᱟᱢ? ᱟᱹᱰᱤ ᱪᱮᱦᱨᱟ ᱪᱮᱦᱨᱟᱭ ᱧᱮᱞᱚᱜᱼᱟᱭ᱾ ᱟᱹᱰᱤ ᱪᱮᱦᱨᱟ ᱪᱮᱦᱨᱟ ᱧᱮᱞᱚᱜᱼᱟ᱾ ᱦᱳᱭ᱾ ᱮᱱᱟ ᱞᱮᱠᱟ ᱥᱮᱨᱮᱧ ᱢᱮᱥᱮ᱾